ᱧᱮᱞ ᱫᱟᱲᱮᱭᱟᱜ ᱠᱟᱱ ᱛᱟᱵᱚᱱᱟ, ᱛᱮᱦᱮᱧ ᱫᱚ ᱠᱟᱹᱴᱤᱡ ᱞᱮ ᱡᱟᱣᱨᱟ ᱧᱚᱜ ᱟᱠᱟᱱᱟ᱾ ᱱᱚᱜᱼᱚᱭ ᱱᱚᱰᱮ ᱢᱤᱫᱴᱷᱮᱡ ᱧᱚᱜ ᱟᱠᱟᱱᱟᱞᱮ ᱯᱮ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱹᱞᱤᱧ ᱥᱟᱞᱟᱜ ᱛᱮ ᱢᱮᱱᱟᱜ ᱠᱤᱱᱟ ᱦᱟᱸᱜ ᱱᱚᱰᱮ, ᱪᱟᱸᱫᱩ ᱫᱟ ᱛᱟᱹᱠᱤᱱ ᱢᱮᱱᱟᱜ ᱠᱤᱱᱟ᱾ ᱡᱚᱦᱟᱨ ᱜᱮ ᱛᱟᱵᱚᱱ᱾ ᱡᱚᱦᱟᱨ ᱜᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱴᱟᱴᱠᱟ ᱜᱮ ᱦᱟᱸᱜ ᱧᱮᱯᱮᱞ ᱦᱩᱭ ᱟᱠᱟᱱᱟ᱾ ᱴᱟᱴᱠᱟ ᱢᱮᱱᱫᱚ ᱦᱚᱨ ᱨᱮᱫᱚ ᱵᱟᱝᱟ, ᱢᱟᱱᱮ ᱚᱲᱟᱜ ᱨᱮᱜᱮ᱾ ᱚᱲᱟᱜ ᱨᱮᱜᱮ direct᱾ ᱚᱲᱟᱜ ᱨᱮᱜᱮ᱾ ᱟᱫᱚ ᱚᱱᱠᱟ ᱢᱟᱱᱮ ᱦᱤᱨᱤ ᱦᱤᱯᱤᱨᱤ᱾ ᱦᱤᱨᱤ ᱦᱤᱯᱤᱨᱤ ᱱᱮᱰᱟ ᱠᱟᱛᱮ ᱫᱚ ᱵᱟᱝᱟ, ᱴᱟᱴᱠᱟ ᱜᱮ ᱢᱚᱱᱮ ᱦᱩᱭᱱᱟ, ᱯᱷᱳᱱ ᱦᱩᱭᱱᱟ, ᱟᱨ ᱥᱤᱫᱷᱟᱹ ᱦᱮᱡ ᱦᱩᱭᱱᱟ᱾ ᱦᱳᱭ᱾ ᱟᱨ ᱡᱟᱭᱦᱳᱠ, ᱠᱤᱪᱷᱩ ᱫᱤᱱ ᱱᱤᱭᱟᱹ ᱢᱟᱲᱟᱝ ᱨᱮ ᱞᱟᱥᱴ ᱴᱟᱭᱤᱢ ᱚᱱᱟ ᱟᱭᱥᱢᱟ ᱢᱤᱴᱤᱝ ᱡᱚᱠᱷᱟᱜ ᱥᱮ? ᱦᱳᱭ, ᱦᱳᱭ, ᱩᱱ ᱥᱚᱢᱚᱭ ᱧᱟᱯᱟᱢ ᱦᱩᱭ ᱞᱮᱱ ᱛᱟᱦᱮᱸᱫ᱾ ᱟᱭᱥᱢᱟ ᱫᱚ ᱵᱟᱝᱟ, ᱪᱮᱫ ᱠᱚ ᱤᱭᱟᱹ, ᱟᱠᱣᱟ᱾ ᱟᱠᱣᱟ᱾ ᱟᱠᱣᱟ ᱥᱚᱢᱚᱭ ᱨᱮ᱾ ᱟᱠᱣᱟ᱾ ᱟᱠᱣᱟ ᱥᱚᱢᱚᱭ ᱨᱮ᱾ ᱟᱹᱰᱤ ᱜᱟᱱ ᱚᱨᱜᱟᱱᱟᱭᱡᱮᱥᱚᱱ ᱦᱮᱱᱟᱜᱼᱟ ᱥᱮ, ᱵᱟᱝ ᱩᱭᱦᱟᱹᱨᱚᱜᱼᱟ᱾ ᱦᱳᱭ᱾ ᱟᱠᱣᱟ ᱥᱤᱱᱮ ᱟᱣᱟᱨᱰ ᱡᱟᱦᱟᱸ ᱨᱮ ᱦᱩᱭᱱᱟ, ᱤᱱ ᱥᱚᱢᱚᱭ ᱱᱟᱦᱟᱜ ᱡᱟᱦᱟᱸ ᱧᱟᱯᱟᱢ ᱦᱩᱭ ᱞᱮᱱᱟ, ᱤᱱᱟᱹ ᱯᱚᱨᱮ ᱫᱚ ᱱᱟᱦᱟᱜ ᱟᱨᱚ ᱛᱮᱦᱮᱧ᱾ ᱦᱳᱭ᱾ ᱱᱚᱰᱮ ᱦᱟᱸᱜ ᱨᱚᱥᱤᱠᱟ ᱦᱮᱢᱵᱨᱚᱢ ᱱᱚᱰᱮ ᱦᱟᱭ ᱠᱟᱜᱼᱟ ᱠᱤᱱ᱾ ᱡᱚᱦᱟᱨ ᱜᱮ᱾ ᱡᱚᱦᱟᱨ ᱜᱮ, ᱦᱟᱭ᱾ ᱚᱠᱚᱭ ᱠᱚ ᱡᱩᱫᱤ ᱯᱮ ᱧᱮᱞ ᱧᱟᱢᱮᱫ ᱞᱮᱭᱟ, ᱛᱚᱵᱮ ᱫᱚ ᱠᱚᱢᱮᱱᱴ ᱛᱟᱵᱚᱱ ᱯᱮ᱾ 33 ᱞᱳᱠ ᱠᱚ ᱡᱚᱲᱟᱣ ᱦᱩᱭᱮᱱ ᱜᱮᱭᱟ ᱦᱟᱸᱜ, ᱞᱚᱜᱚᱱ ᱫᱷᱟᱨᱟ, 5 ᱢᱤᱱᱤᱴ ᱜᱟᱱ ᱴᱟᱭᱤᱢ ᱢᱮᱱᱟᱜᱼᱟ᱾ ᱡᱟᱭᱦᱳᱠ, ᱥᱚᱨᱴᱠᱟᱴ ᱵᱷᱤᱛᱤᱨ ᱨᱮ ᱠᱟᱹᱴᱤᱡ ᱵᱚᱱ ᱨᱚᱯᱚᱲ ᱧᱚᱜᱚᱜᱼᱟ᱾ ᱟᱨ ᱱᱮᱛᱟᱨ ᱢᱟ ᱦᱟᱸᱜ ᱫᱟᱜ ᱫᱤᱱ ᱠᱟᱱᱟ᱾ ᱦᱳᱭ᱾ ᱪᱟᱥᱵᱟᱥ ᱠᱟᱛᱷᱟ ᱠᱚᱜᱮ ᱦᱟᱸᱜ, ᱟᱨ ᱮᱴᱟᱜ ᱠᱟᱛᱷᱟ ᱫᱚ ᱪᱮᱫ ᱦᱟᱸᱜ ᱵᱚᱱ ᱨᱚᱯᱚᱲᱟ? ᱦᱳᱭ, ᱪᱟᱥᱵᱟᱥ ᱠᱟᱛᱷᱟ᱾ ᱪᱟᱥᱵᱟᱥ, ᱚᱠᱟ ᱥᱮᱱ ᱚᱠᱟ ᱞᱮᱠᱟ, ᱚᱠᱟ ᱞᱮᱠᱟ? ᱡᱟᱹᱯᱩᱫ ᱠᱚ, ᱦᱚᱭ ᱠᱚ, ᱦᱳᱭ, ᱵᱟᱹᱨᱰᱩ ᱠᱚ, ᱪᱮᱫ ᱠᱚ, ᱚᱱᱟ ᱠᱚᱜᱮ᱾ ᱤᱱᱟᱹ ᱠᱚᱜᱮ ᱱᱟᱜ ᱱᱤᱛᱚᱜ ᱢᱟ᱾ ᱟᱞᱮ ᱥᱮᱫ ᱦᱟᱸᱜ ᱡᱮᱦᱩ ᱡᱟᱹᱯᱩᱫ ᱵᱟᱲᱟ ᱞᱮᱫ ᱜᱮᱭᱟ, ᱱᱤᱛ ᱦᱟᱸᱜ ᱠᱚᱢ ᱟᱠᱟᱱᱟ᱾ ᱟᱢ ᱫᱟᱫᱟ ᱱᱚᱰᱮ ᱠᱚᱢᱮᱱᱴ, ᱚᱠᱚᱭ ᱟᱡ ᱫᱟᱫᱟ ᱱᱩᱭ ᱫᱚ ᱦᱟᱸᱜ? ᱱᱚᱰᱮ ᱠᱚᱢᱮᱱᱴ ᱠᱮᱜᱼᱟ ᱠᱤᱱ᱾ ᱟᱡ ᱫᱟᱫᱟ᱾ ᱦᱟᱭ, ᱦᱮᱸ? ᱟᱢ ᱫᱟᱫᱟ ᱢᱟᱱᱮ ᱤᱧ ᱫᱟᱫᱟ ᱥᱮ ᱚᱠᱚᱭ? ᱟᱹᱰᱤ ᱯᱷᱚᱴ ᱯᱷᱚᱴ ᱦᱤᱡᱩᱜᱼᱟ, ᱟᱫᱚ ᱯᱟᱲᱦᱟᱣ ᱤᱧ ᱢᱩᱥᱠᱤᱞᱚᱜᱼᱟ, ᱟᱫᱚ ᱢᱤᱫ ᱫᱷᱟᱣ ᱨᱮᱠᱚ ᱠᱚᱢᱮᱱᱴᱟ ᱥᱮ᱾ ᱦᱮᱸ᱾ ᱦᱮᱵᱮᱱ ᱵᱟᱹᱵᱩ ᱤᱭᱩᱴᱩᱵᱽ ᱪᱮᱱᱮᱞ, ᱦᱮᱞᱳ ᱫᱟᱫᱟ᱾ ᱜᱳᱵᱤᱱᱫᱚ ᱪᱚᱱᱫᱨᱚ ᱪᱚᱯᱤᱭᱟᱨ ᱫᱟᱫᱟ ᱡᱚᱦᱟᱨ ᱜᱮ, ᱵᱟᱵᱩᱞᱟᱞ ᱴᱩᱰᱩ ᱫᱟᱫᱟ ᱡᱚᱦᱟᱨ ᱜᱮ, ᱯᱨᱚᱥᱚᱱᱡᱤᱛ ᱦᱮᱢᱵᱨᱚᱢ ᱡᱚᱦᱟᱨ ᱜᱮ ᱫᱟᱫᱟ, ᱦᱟᱭ ᱫᱟᱫᱟ᱾ ᱰᱚᱢᱤᱱ ᱥᱮ ᱵᱤᱠᱟᱥ ᱦᱮᱢᱵᱨᱚᱢ ᱡᱚᱦᱟᱨ ᱜᱮ ᱫᱟᱫᱟ᱾ ᱡᱚᱦᱟᱨ ᱜᱮ ᱟᱞᱮ ᱯᱟᱦᱴᱟ ᱡᱚᱦᱟᱨ ᱜᱮ ᱟᱞᱮ ᱯᱟᱦᱴᱟ ᱠᱷᱚᱡ᱾ ᱠᱨᱤᱥᱱᱟ ᱦᱟᱸᱥᱫᱟ, ᱵᱚᱥᱚᱱᱛᱚ ᱢᱩᱨᱢᱩ, ᱡᱚᱦᱟᱨ, ᱠᱷᱟᱹᱞᱤ ᱡᱚᱦᱟᱨ ᱛᱮᱫ ᱚᱞ ᱯᱮ, ᱦᱟᱱᱛᱮ ᱪᱮᱫ ᱠᱩᱠᱞᱤ ᱥᱟᱱᱟᱭᱮᱫ ᱯᱮᱭᱟ ᱚᱞ ᱩᱛᱟᱹᱨ ᱯᱮ᱾ ᱠᱷᱟᱹᱞᱤ ᱡᱚᱦᱟᱨ ᱜᱮ, ᱡᱚᱦᱟᱨ, ᱡᱚᱦᱟᱨ, ᱡᱚᱦᱟᱨ᱾ ᱫᱟᱫᱟ ᱡᱚᱦᱟᱨ ᱜᱮ, ᱡᱚᱦᱟᱨ ᱫᱚ ᱡᱚᱦᱟᱨ᱾ ᱛᱟᱯᱚᱨᱮ ᱟᱯᱮ ᱦᱟᱱᱛᱮ ᱚᱞ ᱩᱛᱟᱹᱨ ᱯᱮ ᱪᱮᱫ ᱚᱞ ᱥᱟᱱᱟᱭᱮᱫ ᱯᱮᱭᱟ᱾ ᱢᱟᱲᱟᱝ ᱛᱮ᱾ ᱦᱳᱭ, ᱵᱮᱥ ᱫᱟ, ᱚᱠᱟᱨᱮ ᱫᱩᱲᱩᱵ ᱦᱩᱭ ᱟᱠᱟᱱᱟ? ᱱᱤᱛᱚᱜ ᱫᱚ ᱦᱟᱸᱜ ᱚᱲᱟᱜ ᱨᱮᱜᱮ ᱦᱟᱸᱜ᱾ ᱟᱞᱮ ᱚᱲᱟᱜ ᱨᱮ ᱫᱩᱲᱩᱵ ᱦᱩᱭ ᱟᱠᱟᱱᱟ᱾ ᱪᱮᱫ ᱠᱚ ᱞᱟᱹᱭᱟ, ᱚᱲᱟᱜ ᱮᱡᱵᱮᱥᱴᱟᱨ ᱠᱚ ᱧᱮᱞᱚᱜ ᱠᱟᱱᱟ᱾ ᱥᱟᱹᱲᱤᱢ ᱞᱟᱛᱟᱨ ᱨᱮ, ᱵᱟᱥ᱾ ᱟᱨ ᱟᱫᱚ ᱱᱚᱝᱠᱟ ᱜᱮ ᱦᱟᱸᱜ ᱠᱟᱹᱴᱤᱡ ᱦᱮᱡ ᱦᱩᱭᱱᱟ, ᱠᱟᱹᱴᱤᱡ ᱯᱟᱜᱚ ᱠᱚ ᱴᱷᱤᱠ ᱫᱷᱟᱨᱟ ᱛᱟᱦᱮᱸ ᱠᱟᱱᱟ᱾ ᱵᱷᱟᱹᱜᱤ ᱫᱷᱟᱨᱟ᱾ ᱚᱱᱟ ᱠᱷᱟᱹᱛᱤᱨ ᱞᱮ ᱢᱚᱱᱮ ᱠᱮᱜᱼᱟ, ᱵᱟᱝᱟ, ᱠᱟᱹᱴᱤᱡ ᱞᱟᱭᱤᱵᱷ ᱨᱮ ᱦᱮᱡ ᱠᱟᱛᱮᱫ ᱠᱟᱹᱴᱤᱡ ᱨᱚᱯᱚᱲ ᱧᱚᱜᱚᱜ ᱟᱵᱚᱱ᱾ ᱦᱳᱭ᱾ ᱚᱱᱠᱟ ᱢᱟ ᱵᱷᱤᱭᱩᱣᱟᱨᱥ ᱠᱚ ᱫᱤᱱ ᱜᱮᱠᱚ ᱧᱮᱞᱮᱫ ᱵᱚᱱᱟ ᱵᱷᱤᱰᱤᱭᱳ ᱢᱟᱫᱽᱫᱷᱚᱢ ᱛᱮ᱾ ᱟᱫᱚ ᱞᱟᱭᱤᱵᱷ ᱨᱮ᱾ ᱱᱚᱝᱠᱟ᱾ ᱟᱪᱪᱷᱟ, ᱪᱮᱫ ᱠᱚ ᱟᱞᱵᱚᱢ ᱞᱟᱹᱭ ᱧᱚᱜ ᱵᱤᱱ ᱥᱮ, ᱪᱮᱫ ᱠᱚ ᱛᱮᱦᱮᱧ ᱜᱟᱯᱟ? ᱛᱮᱦᱮᱧ ᱜᱟᱯᱟ ᱟᱹᱰᱤ ᱜᱟᱱ ᱢᱤᱫᱴᱟᱝ ᱵᱷᱟᱭᱨᱟᱞ ᱞᱮᱱᱟ, ᱢᱤᱫᱴᱮᱱ ᱯᱮ ᱥᱩᱴᱤᱝ ᱮᱫ ᱛᱟᱦᱮᱸᱜᱼᱟ, ᱵᱷᱚᱫᱨᱚ ᱪᱷᱟᱯᱨᱤ᱾ ᱦᱳᱭ, ᱚᱱᱟ ᱯᱟᱯᱟ ᱠᱤ ᱯᱚᱨᱤ ᱵᱷᱚᱫᱨᱚ ᱯᱟᱯᱟ ᱠᱤ ᱯᱚᱨᱤ ᱵᱷᱚᱫᱨᱚ ᱪᱷᱟᱯᱨᱤ᱾ ᱚᱱᱟ ᱫᱚ ᱥᱩᱴᱤᱝ ᱫᱚ ᱚᱞᱨᱮᱰᱤ ᱢᱟᱱᱮ ᱠᱚᱢᱯᱞᱤᱴ ᱦᱩᱭ ᱠᱟᱱᱟ᱾ ᱠᱚᱢᱯᱞᱤᱴ ᱦᱩᱭᱱᱟ᱾ ᱢᱟᱱᱮ ᱨᱤᱞᱤᱡ ᱰᱮᱴ ᱜᱮ ᱱᱟᱦᱟᱜ ᱟᱹᱣᱨᱤ ᱱᱟᱦᱟᱜ ᱞᱮ ᱟᱪᱪᱷᱟ, ᱚᱱᱟᱨᱮ ᱩᱱᱤ ᱡᱮ ᱵᱤᱴᱤ ᱜᱤᱫᱽᱨᱟᱹ ᱡᱟᱦᱟᱸᱭ ᱵᱷᱚᱫᱨᱚ ᱪᱷᱟᱯᱨᱤ ᱵᱚᱱ ᱢᱮᱛᱟᱭ ᱠᱟᱱᱟ, ᱦᱳᱭ᱾ ᱚᱱᱟ ᱢᱟ ᱟᱹᱠᱤᱱᱟᱜ ᱟᱣᱟᱨᱰ ᱠᱟᱱᱟ ᱦᱟᱸᱜ᱾ ᱦᱳᱭ᱾ ᱟᱹᱠᱤᱱ ᱛᱮᱜᱮ ᱚᱱᱟ ᱟᱣᱟᱨᱰ ᱢᱟᱠᱤᱱ ᱧᱟᱢ ᱠᱟᱜᱼᱟ᱾ ᱦᱳᱭ, ᱦᱳᱭ᱾ ᱟᱹᱠᱤᱱ ᱜᱮᱠᱤᱱ ᱧᱩᱛᱩᱢ ᱟᱠᱟᱱᱟ᱾ ᱟᱹᱠᱤᱱ ᱛᱮᱜᱮ ᱠᱤᱱ ᱧᱩᱛᱩᱢ᱾ ᱛᱚ ᱩᱱᱠᱤᱱᱟᱜ ᱥᱤᱱ ᱫᱚ ᱪᱮᱫ ᱛᱟᱦᱮᱸ ᱠᱟᱱᱟ? ᱚᱱᱟ ᱫᱚ ᱱᱟᱦᱟᱜ ᱡᱟᱦᱟᱸ ᱟᱹᱠᱤᱱᱟᱜ ᱡᱟᱦᱟᱸ ᱰᱟᱭᱞᱚᱜ ᱛᱮ ᱱᱟᱦᱟᱜ ᱠᱤᱱ ᱯᱷᱮᱢᱟᱥ ᱟᱠᱟᱱᱟ, ᱚᱱᱟ "ᱤᱧ ᱫᱚ ᱯᱟᱯᱟ ᱠᱤ ᱯᱚᱨᱤ ᱵᱷᱚᱫᱨᱚ ᱪᱷᱟᱯᱨᱤ", ᱚᱱᱟ ᱥᱮᱨᱮᱧ ᱨᱮ ᱱᱟᱦᱟᱜ ᱚᱱᱟ ᱢᱮᱱᱟᱜᱼᱟ᱾ ᱚᱱᱟ ᱣᱟᱨᱰ ᱢᱮᱱᱟᱜᱼᱟ᱾ ᱚᱱᱟ ᱣᱟᱨᱰ ᱢᱮᱱᱟᱜᱼᱟ᱾ ᱟᱪᱪᱷᱟ᱾ ᱟᱫᱚ ᱟᱞᱮ ᱫᱚ ᱱᱟᱦᱟᱜ ᱪᱮᱫ ᱞᱮᱠᱟ, ᱟᱞᱮᱭᱟᱜ ᱩᱭᱦᱟᱹᱨ ᱫᱚ ᱡᱮᱦᱮᱛᱩ ᱟᱡ ᱚᱱᱟᱭ ᱢᱮᱱ ᱟᱠᱟᱜᱼᱟ, ᱚᱱᱟ ᱢᱮᱱᱟᱜᱼᱟ᱾ ᱩᱱᱤ ᱜᱮ ᱦᱟᱸᱜ ᱟᱫᱚ ᱩᱱᱤ ᱜᱮᱵᱚᱱ ᱟᱹᱜᱩᱭᱮᱭᱟ᱾ ᱩᱱᱤ ᱫᱚ ᱦᱟᱸᱜ, ᱢᱟᱱᱮ ᱩᱱᱤ ᱫᱚ ᱚᱨᱤᱡᱤᱱᱟᱞ ᱦᱚᱲ ᱠᱟᱱᱟᱭ᱾ ᱚᱨᱤᱡᱤᱱᱟᱞ ᱦᱚᱲ ᱠᱟᱱᱟᱭ, ᱚᱨᱤᱡᱤᱱᱟᱞ ᱜᱮ᱾ ᱟᱨ ᱟᱡᱟᱜ ᱚᱨᱤᱡᱤᱱᱟᱞ ᱧᱩᱛᱩᱢ ᱦᱚᱸ ᱪᱷᱟᱹᱯᱨᱤ ᱫᱚ ᱵᱟᱝᱟ᱾ ᱟᱪᱪᱷᱟ᱾ ᱟᱡᱟᱜ ᱚᱨᱤᱡᱤᱱᱟᱞ ᱧᱩᱛᱩᱢ ᱫᱚ ᱛᱟᱭ ᱦᱩᱭᱩᱜ ᱠᱟᱱᱟ ᱯᱨᱚᱛᱤᱢᱟ ᱦᱟᱸᱥᱫᱟ᱾ ᱯᱨᱚᱛᱤᱢᱟ ᱦᱟᱸᱥᱫᱟ᱾ ᱦᱳᱭ, ᱯᱨᱚᱛᱤᱢᱟ᱾ ᱚᱱᱟᱨᱮ ᱚᱱᱠᱟ ᱞᱚᱥᱚᱫ ᱠᱚᱨᱮ ᱜᱩᱲᱫᱟᱹᱣ ᱵᱟᱹᱱᱩᱜ ᱠᱟᱜᱼᱟ, ᱚᱱᱟ ᱟᱞᱵᱟᱢ ᱨᱮ? ᱵᱟᱝ, ᱞᱚᱥᱚᱫ ᱨᱮᱫᱚ ᱵᱟᱝ ᱜᱮ᱾ ᱟᱪᱪᱷᱟ᱾ ᱚᱱᱟ ᱫᱚ ᱟᱠᱚᱣᱟᱜ ᱱᱟᱦᱟᱜ ᱨᱤᱭᱮᱞ ᱡᱟᱦᱟᱸ ᱯᱟᱨᱯᱷᱚᱨᱢᱮᱱᱥ ᱚ, ᱨᱤᱭᱮᱞ ᱨᱮᱫᱚ ᱟᱠᱚ ᱟᱠᱚ ᱱᱟᱦᱟᱜ ᱚᱱᱟ ᱠᱚᱨᱮ ᱫᱚ ᱞᱚᱥᱚᱫ ᱠᱚᱨᱮ ᱠᱚ ᱜᱩᱲᱫᱟᱹᱣ ᱚᱱᱟ ᱨᱤᱭᱮᱞ ᱨᱮ ᱡᱟᱦᱟᱸ ᱠᱤᱱᱛᱩ ᱱᱚᱰᱮ ᱫᱚ ᱚᱱᱠᱟ ᱠᱤᱪᱷᱩ ᱫᱚ ᱟᱞᱵᱚᱢ ᱨᱮᱫᱚ ᱵᱟᱹᱱᱩᱜᱼᱟ᱾ ᱟᱞᱵᱚᱢ ᱞᱮᱠᱟ᱾ ᱟᱞᱵᱚᱢ ᱞᱮᱠᱟ, ᱟᱞᱵᱚᱢ ᱞᱮᱠᱟ ᱠᱷᱟᱹᱞᱤ ᱟᱹᱠᱤᱱᱟᱜ ᱠᱷᱟᱹᱞᱤ ᱰᱟᱭᱞᱚᱜ ᱯᱟᱨᱴ ᱢᱮᱱᱟᱜ ᱟᱠᱟᱫᱟ᱾ ᱦᱳᱭ, ᱦᱳᱭ᱾ ᱚᱱᱟ ᱵᱟᱠᱷᱨᱟ, ᱵᱟᱠᱷᱟᱡ ᱪᱷᱟᱹᱯᱨᱤ ᱣᱟᱨᱰ ᱟᱸᱡᱚᱢ ᱞᱮᱠᱷᱟᱱ ᱢᱟ ᱪᱤᱱᱛᱟᱹ ᱜᱮ ᱵᱩᱡᱷᱟᱹᱜᱼᱟ ᱥᱮ, ᱪᱷᱟᱹᱯᱨᱤ ᱞᱚᱥᱚᱫ ᱢᱟᱱᱮ ᱞᱚᱥᱚᱫ ᱨᱮᱠᱚ ᱜᱩᱲᱫᱟᱹᱜᱼᱟ ᱠᱚ, ᱜᱚᱦᱚᱲ ᱜᱚᱯᱚᱦᱚᱲ ᱫᱩᱱᱤᱭᱟᱹ ᱤᱭᱟᱹ ᱵᱩᱡᱷᱟᱹᱜ᱾ ᱦᱳᱭ᱾ ᱟᱪᱪᱷᱟ, ᱚᱱᱟ ᱫᱚ ᱱᱟᱜ ᱦᱤᱡᱩᱜᱼᱟ ᱱᱟᱜ, ᱰᱮᱴ ᱟᱹᱣᱨᱤ ᱴᱷᱟᱹᱣᱠᱟᱹᱜᱼᱟ, ᱠᱤᱱᱛᱩ ᱟᱨ ᱢᱤᱫᱴᱟᱝ ᱢᱚᱴᱟᱢᱩᱴᱤ ᱥᱩᱴᱤᱝ ᱪᱟᱵᱟ᱾ ᱦᱚᱸ, ᱪᱟᱵᱟ ᱟᱠᱟᱱᱟ᱾ ᱦᱤᱨᱳ ᱦᱤᱨᱳᱭᱤᱱ ᱫᱚ ᱚᱠᱚᱭ ᱦᱟᱸᱜ? ᱦᱤᱨᱳ ᱦᱤᱨᱳᱭᱤᱱ ᱫᱚ ᱱᱟᱜ ᱚᱸᱰᱮ ᱫᱚ ᱢᱮᱱᱟᱜ ᱠᱤᱱᱟ ᱮᱡᱮ, ᱮᱡᱮ ᱟᱨ ᱯᱩᱡᱟ, ᱯᱩᱡᱟ ᱥᱚᱨᱮᱱ ᱦᱟᱸᱜ᱾ ᱦᱤᱨᱳᱭᱤᱱ ᱫᱚ ᱱᱟᱜ᱾ ᱟᱪᱪᱷᱟ, ᱟᱪᱪᱷᱟ᱾ ᱦᱳᱭ᱾ ᱟᱫᱚ ᱟᱨ ᱢᱤᱫᱴᱟᱝ ᱱᱟᱜ ᱟᱹᱵᱤᱱ ᱦᱟᱸᱜ ᱢᱮᱱᱟᱜ ᱠᱟᱜ ᱵᱤᱱᱟ ᱥᱮ ᱵᱟᱝ? ᱵᱟᱝᱟ, ᱟᱹᱞᱤᱧ ᱫᱚ ᱵᱟᱹᱱᱩᱜ ᱞᱤᱧᱟ ᱚᱸᱰᱮ ᱫᱚ᱾ ᱟᱹᱵᱤᱱ ᱫᱚ ᱵᱟᱹᱱᱩᱜ ᱟᱹᱞᱤᱧ ᱫᱚ ᱵᱟᱹᱱᱩᱜ ᱞᱤᱧᱟ ᱚᱸᱰᱮ ᱫᱚ, ᱟᱹᱞᱤᱧ ᱫᱚ ᱡᱟᱦᱳ᱾ ᱟᱪᱪᱷᱟ, ᱠᱤᱱᱛᱩ ᱟᱹᱵᱤᱱ ᱫᱚ ᱠᱷᱟᱹᱞᱤ ᱵᱞᱚᱜᱤᱝ ᱩᱴᱷᱟᱹᱣ ᱜᱮᱵᱤᱱ ᱪᱟᱞᱟᱣᱟ ᱥᱮ? ᱵᱞᱚᱜᱤᱝ ᱟᱨ ᱢᱮᱱᱮᱡᱢᱮᱱᱴ ᱟᱹᱞᱤᱧ᱾ ᱚ, ᱢᱮᱱᱮᱡᱢᱮᱱᱴ ᱨᱮ ᱱᱩᱠᱤᱱᱟᱜ ᱢᱮᱱᱮᱡᱢᱮᱱᱴ ᱨᱮᱠᱤᱱ ᱛᱟᱦᱮᱸ ᱠᱟᱱᱟ᱾ ᱚᱱᱟ ᱪᱮᱫ ᱯᱨᱚᱰᱟᱠᱥᱚᱱ ᱚᱱᱟ ᱫᱚ? ᱚᱱᱟ ᱫᱚ ᱦᱩᱭᱩᱜ ᱠᱟᱱᱟ ᱥᱟᱨ ᱯᱨᱚᱰᱟᱠᱥᱚᱱ᱾ ᱥᱟᱨ ᱯᱨᱚᱰᱟᱠᱥᱚᱱ ᱯᱟᱦᱴᱟ ᱠᱷᱚᱱ᱾ ᱟᱫᱚ ᱡᱟᱦᱳ, ᱟᱹᱵᱤᱱ ᱢᱤᱫᱴᱮᱱ ᱵᱷᱤᱰᱤᱭᱳ ᱵᱤᱱ ᱯᱚᱠᱟ ᱞᱮᱫ, ᱟᱹᱰᱤ ᱜᱟᱱ ᱵᱷᱟᱭᱨᱟᱞ ᱧᱚᱜ ᱞᱮᱱᱟ᱾ ᱦᱮᱸ, ᱟᱹᱞᱤᱧ ᱩᱱᱤ ᱟᱡ ᱟᱹᱜᱩ ᱞᱤᱧ ᱪᱟᱞᱟᱣ ᱞᱮᱱᱟ, ᱩᱱᱤ ᱱᱟᱜ ᱡᱟᱦᱟᱸ ᱟᱪᱪᱷᱟ, ᱟᱪᱪᱷᱟ᱾ ᱯᱨᱚᱛᱤᱢᱟ ᱦᱟᱸᱥᱫᱟ᱾ ᱚᱠᱟᱨᱮ ᱦᱟᱸᱜ ᱚᱲᱟᱜ ᱩᱱᱠᱩ ᱫᱚ? ᱪᱷᱟᱹᱯᱨᱤ ᱡᱟᱦᱟᱸ ᱵᱚᱱ ᱢᱮᱛᱟᱜᱼᱟ, ᱟᱠᱚ ᱚᱲᱟᱜ ᱫᱚ ᱱᱟᱜ ᱚᱱᱟ ᱟᱹᱛᱩ ᱧᱩᱛᱩᱢ ᱢᱟ ᱞᱟᱹᱭᱟᱫ ᱞᱤᱧ ᱛᱟᱦᱮᱱ ᱜᱮ, ᱵᱟᱝᱞᱤᱧ ᱩᱭᱦᱟᱹᱨᱮᱜᱼᱟ, ᱠᱤᱱᱛᱩ ᱡᱟᱦᱳ, ᱰᱮᱵᱽᱨᱟ ᱥᱮᱫ, ᱰᱮᱵᱨᱟ, ᱠᱷᱚᱲᱚᱜᱽᱯᱩᱨ, ᱰᱮᱵᱨᱟ, ᱟᱵᱚ ᱠᱷᱚᱲᱚᱜᱽᱯᱩᱨ, ᱢᱮᱫᱽᱱᱤᱯᱩᱨ, ᱵᱮᱝᱜᱚᱞ, ᱰᱮᱵᱨᱟ᱾ ᱦᱳᱭ, ᱚᱱᱛᱮ ᱵᱮᱝᱜᱚᱞ, ᱰᱮᱵᱨᱟ, ᱚᱱᱛᱮ ᱯᱨᱳᱜᱨᱟᱢ ᱠᱚ ᱟᱹᱰᱤ ᱫᱷᱟᱣ ᱪᱟᱞᱟᱣ ᱵᱟᱲᱟ ᱦᱩᱭ ᱟᱠᱟᱱᱟ᱾ ᱦᱳᱭ, ᱚᱱᱛᱮ ᱱᱟᱜ ᱚᱲᱟᱜ ᱛᱟᱠᱚ ᱫᱚ᱾ ᱪᱟᱞᱟᱣᱮᱱ ᱥᱤᱡᱤᱱ ᱜᱮ ᱪᱟᱞᱟᱣ ᱦᱩᱭ ᱞᱮᱱᱟ ᱚᱱᱛᱮ᱾ ᱚᱲᱟᱜ ᱨᱮ ᱫᱚ ᱱᱟᱜ ᱟᱨ ᱢᱤᱫ ᱦᱚᱲ ᱱᱟᱜ ᱟᱹᱜᱩ ᱞᱮᱫᱮᱭᱟ᱾ ᱟᱪᱪᱷᱟ, ᱟᱪᱪᱷᱟ᱾ ᱟᱞᱮ ᱫᱚ ᱱᱟᱜ ᱥᱴᱮᱥᱚᱱ ᱠᱷᱚᱱᱟᱜ ᱟᱹᱞᱤᱧ ᱚᱸᱰᱮ ᱠᱷᱚᱱ ᱞᱤᱧ ᱨᱤᱥᱤᱵᱷ ᱟᱹᱜᱩ ᱠᱮᱫᱮᱭᱟ, ᱚᱱᱟᱛᱮ ᱠᱷᱚᱲᱚᱜᱽᱯᱩᱨ ᱥᱴᱮᱥᱚᱱ ᱥᱮ ᱢᱮᱫᱽᱱᱤᱯᱩᱨ ᱵᱟᱝᱟ, ᱥᱴᱮᱥᱚᱱ? ᱟᱵᱚ ᱨᱟᱭᱨᱚᱝᱯᱩᱨ, ᱚ, ᱨᱟᱭᱨᱚᱝᱯᱩᱨ ᱦᱟᱸᱰᱮ᱾ ᱡᱟᱹᱱᱩᱢ ᱜᱷᱩᱴᱩ ᱠᱩᱞᱰᱤᱦᱟ ᱥᱴᱮᱥᱚᱱ ᱟᱪᱪᱷᱟ, ᱠᱷᱚᱱᱟᱜ᱾ ᱟᱪᱪᱷᱟ, ᱚᱱᱛᱮ ᱨᱮᱱᱟᱜ ᱥᱩᱴᱤᱝ ᱫᱚ ᱦᱩᱭ ᱠᱟᱱ ᱛᱟᱦᱮᱸᱫ᱾ ᱚᱦᱚ, ᱴᱨᱮᱱ ᱛᱮ ᱦᱟᱸᱜ ᱱᱟᱛᱮ ᱛᱮᱠᱚ ᱦᱮᱡ ᱮᱱᱟ᱾ ᱦᱟᱱᱠᱟ ᱴᱟᱴᱟ ᱥᱮᱱ ᱛᱮ ᱟᱹᱪᱩᱨ ᱴᱟᱴᱟ ᱥᱮᱱ ᱛᱮᱠᱚ ᱟᱹᱪᱩᱨ᱾ ᱟᱫᱚ ᱚᱸᱰᱮ ᱠᱷᱚᱱᱟᱜ ᱟᱹᱜᱩ ᱥᱚᱢᱚᱭ ᱜᱮ ᱱᱟᱜ ᱚᱱᱟ ᱵᱷᱤᱰᱤᱭᱳ ᱫᱚ ᱱᱟᱜ ᱠᱚᱨᱟᱣ ᱦᱩᱭ ᱞᱮᱱᱟ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱱᱚᱰᱮ ᱦᱟᱸᱜ ᱫᱟᱫᱟ ᱚᱠᱟᱨᱮ ᱢᱮᱱᱟᱜ ᱵᱤᱱᱟ? ᱚᱲᱟᱜ ᱨᱮ ᱜᱚᱬᱮᱥ ᱦᱮᱢᱵᱨᱚᱢ ᱫᱟᱫᱟ, ᱟᱹᱞᱤᱧ ᱥᱟᱭᱤᱰ ᱰᱮᱱᱥᱚᱨ ᱠᱟᱱᱟᱞᱤᱧ᱾ ᱥᱟᱭᱤᱰ ᱰᱮᱱᱥᱚᱨ ᱪᱟᱱᱥ ᱠᱚᱵᱤᱱ ᱮᱢᱟ ᱠᱤᱱᱟ? ᱫᱚᱨᱠᱟᱨ ᱯᱟᱲᱟᱜᱼᱟ ᱡᱩᱫᱤ ᱱᱟᱜ, ᱫᱚᱨᱠᱟᱨ ᱠᱷᱟᱱ ᱫᱚ ᱱᱤᱦᱟᱹᱛ ᱵᱚᱱ ᱮᱢᱚᱜ ᱜᱮᱭᱟ ᱱᱟᱜ᱾ ᱟᱪᱪᱷᱟ, ᱟᱪᱪᱷᱟ᱾ ᱦᱳᱭ, ᱱᱤᱦᱟᱹᱛ᱾ ᱴᱷᱤᱠ ᱜᱮᱭᱟ, ᱴᱷᱤᱠ ᱜᱮᱭᱟ᱾ ᱜᱚᱬᱮᱥ ᱦᱮᱢᱵᱨᱚᱢ, ᱮᱞᱟᱣᱤᱧ ᱯᱮᱥᱮ, ᱮᱞᱟᱣ ᱦᱩᱭᱩᱜᱼᱟ ᱱᱤᱦᱟᱹᱛᱤ᱾ ᱦᱚᱸ, ᱱᱤᱦᱟᱹᱛᱤ᱾ ᱡᱚᱯᱲᱟᱣ ᱨᱮ ᱛᱟᱦᱮᱸ ᱫᱚᱨᱠᱟᱨ᱾ ᱦᱚᱸ, ᱡᱚᱯᱲᱟᱣ ᱨᱮ ᱛᱟᱦᱮᱸ ᱫᱚᱨᱠᱟᱨ᱾ ᱟᱹᱵᱤᱱᱟᱜ ᱡᱩᱫᱤ ᱢᱚᱱᱮ ᱢᱮᱱᱟᱜ ᱛᱟᱹᱵᱤᱱᱟ, ᱵᱮᱥ ᱵᱤᱱ ᱮᱱᱮᱡᱼᱟ, ᱱᱤᱦᱟᱹᱛᱤ, ᱱᱤᱦᱟᱹᱛᱤ᱾ ᱱᱤᱦᱟᱹᱛᱤ ᱱᱟᱜ ᱵᱚᱱ, ᱚᱱᱟ ᱫᱚ ᱫᱟᱣ ᱧᱟᱢᱚᱜ ᱜᱮᱭᱟ᱾ ᱦᱩᱲᱩ ᱨᱚᱦᱚᱭ ᱠᱚᱫᱚ ᱜᱚᱬᱮᱥ ᱦᱮᱢᱵᱨᱚᱢ ᱠᱤᱱ ᱞᱟᱹᱭ ᱠᱮᱫᱟ, ᱦᱩᱲᱩ ᱨᱚᱦᱚᱭ ᱠᱚᱫᱚ ᱟᱹᱣᱨᱤ ᱜᱮ ᱦᱟᱸᱜ, ᱢᱤᱫ ᱵᱟᱨ ᱪᱟᱹᱞᱩ ᱜᱚᱫ ᱟᱠᱟᱱᱟ᱾ ᱯᱨᱚᱥᱚᱱᱡᱤᱛ ᱦᱮᱢᱵᱨᱚᱢ ᱫᱟᱫᱟ, ᱦᱩᱲᱩ ᱠᱚᱫᱚ ᱯᱮ ᱨᱚᱦᱚᱭ ᱠᱮᱜᱼᱟ ᱥᱮ ᱵᱟᱝᱟ? ᱫᱟᱫᱟ, ᱜᱚᱢᱦᱟ ᱨᱮ ᱟᱯᱮ ᱥᱩᱯᱩᱨ ᱠᱚᱨᱮ ᱯᱟᱨᱟᱵᱽ ᱦᱩᱭᱩᱜᱼᱟ ᱥᱮ ᱵᱟᱝᱟ? ᱵᱮᱥ ᱫᱟ, ᱠᱟᱹᱢᱤ ᱛᱤᱱᱟᱹᱜ ᱥᱟᱺᱜᱤᱧ ᱱᱟ ᱪᱮᱫ ᱞᱟᱹᱭ? ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱜᱚᱢᱦᱟ ᱠᱚᱨᱮ ᱦᱚᱸ, ᱜᱚᱢᱦᱟ ᱫᱚ ᱯᱟᱨᱟᱵᱽ, ᱠᱟᱲᱚ ᱠᱩᱭᱞᱤᱭᱟᱜ ᱠᱟᱛᱷᱟ ᱵᱚᱱ ᱟᱸᱡᱚᱢ ᱠᱟᱜ ᱠᱩᱭᱞᱤᱭᱟᱜ ᱠᱟᱛᱷᱟ ᱟᱨ ᱜᱚᱢᱦᱟ ᱨᱮᱢᱟ ᱜᱚᱢᱦᱟ ᱡᱚᱠᱷᱟ ᱪᱮᱫ ᱠᱚ ᱞᱟᱹᱭᱟ, ᱚᱱᱟ ᱠᱟᱨᱟᱢ ᱠᱚ ᱦᱩᱭᱩᱜᱼᱟ᱾ ᱦᱳᱭ, ᱠᱟᱨᱟᱢ ᱮᱱᱮᱡ ᱠᱚ ᱦᱩᱭᱩᱜᱼᱟ᱾ ᱦᱩᱭᱩᱜ ᱜᱮᱭᱟ, ᱟᱞᱮ ᱯᱟᱥᱴᱟ ᱨᱮ ᱦᱩᱭ ᱵᱟᱲᱟᱜ ᱜᱮᱭᱟ᱾ ᱟᱨ ᱦᱟᱱᱛᱮ ᱜᱷᱟᱹᱴᱤ ᱦᱟᱱᱟ ᱯᱟᱥᱴᱟ ᱫᱚ ᱱᱟᱜ ᱚᱱᱟ ᱜᱚᱢᱦᱟ ᱨᱮᱫᱚ ᱯᱨᱳᱜᱨᱟᱢ ᱢᱟᱱᱮ ᱡᱟᱦᱟᱸ ᱠᱤ ᱟᱹᱰᱤ ᱟᱹᱰᱤ ᱡᱳᱨ ᱯᱷᱮᱢᱟᱥ ᱜᱮᱭᱟ ᱱᱟᱜ, ᱵᱟᱸᱠᱵᱚᱲ ᱰᱮᱢ ᱡᱟᱦᱟᱸ ᱦᱳᱭ, ᱵᱟᱸᱠᱵᱚᱲ ᱰᱮᱢ᱾ ᱚᱸᱰᱮ ᱦᱩᱭᱩᱜᱼᱟ, ᱥᱩᱞᱟᱹᱭᱯᱟᱲ ᱰᱮᱢ, ᱚᱸᱰᱮ ᱯᱨᱳᱜᱨᱟᱢ ᱦᱩᱭᱩᱜᱼᱟ᱾ ᱢᱟᱱᱮ 8-10 ᱫᱤᱱ ᱚᱱᱠᱟ ᱡᱟᱛᱨᱟ ᱠᱚ, ᱟᱵᱚ ᱥᱟᱱᱛᱟᱲ ᱠᱚᱢᱯᱤᱴᱤᱥᱚᱱ ᱡᱟᱛᱨᱟ ᱠᱤ ᱵᱟᱝᱠᱷᱟᱱ ᱱᱚᱝᱠᱟ᱾ ᱛᱟᱯᱚᱨᱮ ᱟᱨᱦᱚᱸ ᱦᱟᱱᱮ ᱚᱱᱟ ᱤᱭᱟᱹ ᱛᱮᱜᱮ ᱠᱟᱲᱚ ᱰᱮᱢ ᱢᱤᱫᱴᱟᱝ ᱦᱮᱱᱟᱜᱼᱟ, ᱠᱚᱯᱛᱤᱯᱚᱫᱟ᱾ ᱠᱚᱯᱛᱤᱯᱚᱫᱟ᱾ ᱤᱭᱟᱹ ᱩᱫᱽᱲᱟᱹ ᱦᱟᱱᱛᱮ᱾ ᱦᱳᱭ, ᱦᱳᱭ, ᱚᱱᱛᱮ ᱨᱮ ᱠᱟᱲᱚ ᱰᱮᱢ᱾ ᱚᱱᱟ ᱠᱟᱲᱚ ᱠᱩᱭᱞᱤᱭᱟᱜ ᱠᱟᱹᱦᱱᱤ ᱚᱠᱟ ᱡᱮ? ᱦᱳᱭ᱾ ᱠᱟᱲᱚ ᱰᱮᱢ ᱢᱤᱫᱴᱟᱝ ᱚᱱᱠᱟ ᱠᱚ ᱞᱟᱹᱭ ᱵᱟᱲᱟᱭᱟᱠᱚ᱾ ᱚᱱᱟ ᱠᱚᱨᱮ ᱦᱚᱸ ᱦᱩᱭᱩᱜᱼᱟ᱾ ᱥᱚᱱᱛᱳᱥ FTS, Kanhai ᱫᱟᱫᱟ ᱚᱠᱟᱨᱮ ᱠᱟᱱᱟ? ᱟᱫᱮ ᱢᱚᱡᱽ ᱢᱚᱡᱽ ᱵᱷᱤᱰᱤᱭᱳ ᱟᱹᱜᱩᱭ ᱵᱤᱱ, ᱱᱮᱠᱥᱴ ᱵᱷᱤᱰᱤᱭᱳ ᱠᱚ ᱟᱹᱜᱩᱭ ᱵᱤᱱ, ᱥᱚᱱᱛᱳᱥ FTS᱾ Kanhai ᱫᱟᱫᱟ ᱠᱤᱱ ᱞᱟᱹᱭ ᱠᱮᱜᱼᱟ, ᱠᱟᱹᱱᱦᱟᱹᱭ ᱫᱟᱫᱟ, ᱯᱟᱞᱮ ᱠᱟᱹᱱᱦᱟᱹᱭ ᱫᱟᱫᱟ ᱞᱮᱠᱟ ᱵᱤᱱ ᱧᱮᱞᱚᱜ ᱠᱟᱱᱟ᱾ ᱚᱱᱟ ᱜᱮᱛᱚ᱾ ᱟᱹᱞᱤᱧ ᱢᱟ ᱪᱟᱸᱫᱩ ᱫᱟ ᱠᱟᱱᱟ᱾ ᱪᱟᱸᱫᱩ ᱫᱟᱫᱟ ᱠᱟᱱᱟ ᱠᱤᱱ᱾ ᱱᱚᱰᱮ ᱠᱟᱹᱱᱦᱟᱹᱭ ᱫᱟᱫᱟ ᱠᱟᱛᱷᱟ ᱠᱟᱜ, ᱢᱚᱡᱽ ᱢᱚᱡᱽ ᱵᱷᱤᱰᱤᱭᱳ, ᱟᱞᱵᱟᱢ ᱵᱷᱤᱰᱤᱭᱳ ᱠᱚ ᱟᱹᱜᱩᱭ ᱵᱤᱱ ᱠᱚ ᱞᱟᱹᱭᱮᱜᱼᱟ᱾ ᱟᱫᱚ ᱟᱹᱞᱤᱧ ᱢᱟ ᱦᱟᱸᱜ ᱠᱚ ᱴᱷᱤᱠᱟᱹᱭᱮᱫ ᱞᱤᱧ ᱜᱮᱭᱟ, ᱟᱹᱞᱤᱧ ᱦᱟᱸᱜ ᱵᱟᱦᱟᱫᱩᱨ ᱫᱟᱫᱟ᱾ ᱦᱳᱭ᱾ ᱟᱹᱵᱤᱱ ᱦᱟᱸᱜ ᱥᱟᱺᱜᱤᱧ ᱧᱚᱜ ᱨᱮ ᱢᱮᱱᱟᱜ ᱵᱤᱱᱟ᱾ ᱢᱮᱱᱟᱜ ᱞᱤᱧᱟ, ᱦᱳᱭ᱾ ᱪᱟᱸᱫᱩ ᱫᱟᱫᱟ ᱠᱟᱱᱟ ᱠᱤᱱ ᱱᱩᱠᱤᱱ ᱫᱚ᱾ ᱟᱞᱵᱚᱢ ᱠᱚᱨᱮ, ᱯᱨᱟᱭ ᱟᱞᱵᱚᱢ ᱨᱮᱵᱤᱱ ᱧᱮᱞ ᱠᱟᱜ ᱠᱤᱱᱟ᱾ ᱦᱳᱭ᱾ ᱱᱩᱠᱤᱱ ᱢᱮᱱᱟᱜ ᱠᱟᱜ ᱠᱤᱱᱟ᱾ ᱦᱮᱸ, ᱪᱟᱸᱫᱩ ᱫᱟᱫᱟ᱾ ᱪᱟᱸᱫᱩ ᱫᱟᱫᱟ ᱠᱟᱱᱟ ᱠᱤᱱ ᱱᱩᱠᱤᱱ ᱫᱚ᱾ ᱪᱟᱸᱫᱩ ᱟᱨ ᱱᱟᱹᱠᱤᱱ ᱱᱟᱛᱮ ᱨᱮ ᱦᱮᱱᱟᱜ ᱠᱤᱱᱟ ᱦᱤᱞᱤ ᱛᱟᱹᱠᱤᱱ᱾ ᱚᱧᱡᱚᱞᱤ᱾ ᱚᱧᱡᱚᱞᱤ, ᱦᱳᱭ᱾ ᱨᱚᱵᱤ ᱦᱟᱸᱥᱫᱟ ᱫᱟᱫᱟ, ପଛେ କୋଉ ଭାଇମାନେ, ପଛଆଡ଼େ କୋଉ ଭାଇମାନେ? କୋଉ ଭାଇମାନେ, ଦେଖ ଭଲ କି ଦେଖ। ᱜᱚᱬᱮᱥ ᱦᱮᱢᱵᱨᱚᱢ, ᱡᱟᱢᱥᱮᱫᱽᱯᱩᱨ ᱠᱷᱚᱱ ᱫᱟᱫᱟ ᱟᱹᱞᱤᱧ ᱫᱚ᱾ ᱟᱪᱪᱷᱟ, ᱡᱟᱢᱥᱮᱫᱽᱯᱩᱨ, ᱴᱟᱴᱟ ᱥᱮᱱ ᱠᱷᱚᱱ᱾ ᱡᱟᱢᱥᱮᱫᱽᱯᱩᱨ, ᱦᱚᱸ᱾ ᱡᱟᱢᱥᱮᱫᱽᱯᱩᱨ ᱠᱷᱚᱱ ᱠᱟᱹᱱᱦᱟᱹᱭ ᱦᱟᱸᱥᱫᱟ ᱰᱟᱭᱨᱮᱠᱴᱚᱨ᱾ ᱠᱟᱹᱱᱦᱟᱹᱭ ᱦᱟᱸᱥᱫᱟ ᱰᱟᱭᱨᱮᱠᱴᱚᱨ, ᱚᱱᱟ ᱡᱟᱢᱥᱮᱫᱽᱯᱩᱨ ᱯᱟᱥᱴᱟ ᱨᱮ᱾ ᱟᱹᱠᱤᱱᱟᱜ ᱰᱟᱭᱨᱮᱠᱥᱚᱱ ᱠᱚᱨᱮ ᱦᱚᱸ ᱠᱟᱹᱢᱤ ᱦᱩᱭ ᱟᱠᱟᱱᱟ᱾ ᱟᱹᱰᱤ ᱟᱹᱰᱤ ᱥᱟᱨᱦᱟᱣ ᱥᱟᱱᱟᱢ ᱠᱚ, ᱟᱹᱰᱤ ᱠᱩᱥᱤ ᱱᱚᱜᱼᱚ ᱱᱚᱝᱠᱟ ᱜᱮ᱾ ᱛᱚ ᱱᱚᱝᱠᱟ ᱜᱮ ᱫᱩᱞᱟᱹᱲ ᱪᱟᱞ ᱛᱟᱵᱚᱱ ᱯᱮ᱾ ᱟᱞᱮ ᱱᱚᱜᱼᱚᱭ ᱵᱷᱤᱰᱤᱭᱳ ᱠᱚ ᱦᱟᱸᱜ ᱞᱮ ᱵᱮᱱᱟᱣ ᱵᱟᱲᱟᱭᱮᱫ ᱜᱮᱭᱟ᱾ ᱦᱳᱭ᱾ ᱢᱚᱴᱟᱢᱩᱴᱤ ᱪᱟᱹᱞᱩ ᱟᱠᱟᱱ ᱜᱮᱭᱟ᱾ ᱠᱩᱥᱤ ᱦᱚᱪᱚ ᱯᱮ ᱞᱟᱹᱜᱤᱫ ᱛᱮ ᱟᱞᱮ ᱦᱚᱸ ᱟᱹᱰᱤ ᱡᱳᱨᱥᱳᱨ ᱞᱮ ᱟᱹᱰᱤ ᱡᱳᱨᱥᱳᱨ, ᱟᱹᱰᱤ ᱡᱳᱨᱥᱳᱨ ᱞᱮ ᱪᱷᱩᱴᱟᱹᱣ ᱟᱠᱟᱱᱟ᱾ ᱫᱤᱱ ᱜᱮ ᱵᱷᱤᱰᱤᱭᱳ ᱦᱤᱡᱩᱜ ᱠᱟᱱᱟ᱾ ᱱᱤᱭᱟᱹ, ᱟᱪᱪᱷᱟ, ᱢᱤᱫ ᱵᱟᱨ ᱯᱷᱤᱞᱢ ᱟᱨ ᱟᱞᱵᱚᱢ ᱠᱟᱛᱷᱟ ᱞᱟᱹᱭ ᱧᱚᱜ ᱵᱮᱱ᱾ ᱯᱷᱤᱞᱢ ᱚᱠᱟ ᱠᱚ ᱨᱤᱞᱤᱡᱽ ᱜᱚᱫ ᱟᱠᱟᱱᱟ ᱱᱤᱭᱟᱹ ᱵᱷᱤᱛᱤᱨ ᱨᱮ? ᱯᱷᱤᱞᱢ ᱫᱚ ᱱᱟᱦᱟᱜ ᱱᱚᱣᱟ ᱨᱚᱛᱷᱚᱱ ᱡᱟᱦᱟᱱᱟᱜ ᱦᱩᱭᱱᱟ, ᱚᱱᱟ ᱨᱚᱛᱷᱚᱱ ᱨᱮᱜᱮ ᱦᱩᱭ ᱞᱮᱱᱟ ᱨᱟᱭᱨᱚᱝᱯᱩᱨ ᱨᱮ᱾ ᱟᱪᱪᱷᱟ᱾ 4 ᱫᱤᱱ ᱥᱮ 5 ᱫᱤᱱ ᱧᱩᱨ ᱞᱮᱱ ᱛᱟᱦᱮᱸᱫ, ᱡᱟᱦᱟᱸ ᱥᱟᱱᱛᱟᱲᱤ ᱯᱷᱤᱪᱟᱨ ᱯᱷᱤᱞᱢ ᱛᱟᱵᱚᱱ ᱦᱟᱸᱜ ᱡᱚᱱᱚᱢ ᱡᱚᱱᱚᱢ᱾ ᱡᱚᱱᱚᱢ ᱡᱚᱱᱚᱢ᱾ ᱚᱱᱟ ᱛᱤᱨᱭᱳ ᱵᱟᱱᱟᱢ ᱯᱨᱚᱰᱟᱠᱥᱚᱱ ᱯᱟᱦᱴᱟ ᱠᱷᱚᱱᱟᱜ ᱥᱟᱯᱲᱟᱣ ᱟᱠᱟᱫ ᱛᱟᱦᱮᱸᱫ ᱡᱟᱦᱟᱸ ᱯᱷᱤᱞᱢ ᱟᱹᱰᱤ ᱵᱮᱥ ᱦᱩᱭ ᱠᱟᱱᱟ᱾ ᱟᱞᱮ ᱦᱚᱸ ᱥᱳ ᱧᱮᱞ ᱞᱮ ᱪᱟᱞᱟᱣ ᱞᱮᱱ ᱛᱟᱦᱮᱸᱫ, ᱱᱤᱡᱮ ᱞᱮ ᱠᱟᱹᱢᱤ ᱟᱠᱟᱫ ᱞᱮ ᱡᱮᱦᱮᱛᱩ᱾ ᱟᱪᱪᱷᱟ, ᱵᱟᱹᱨᱯᱟᱫᱟ ᱥᱮᱫ ᱨᱮᱠᱚ ᱯᱚᱠᱟᱣ ᱞᱮᱫᱟ? ᱦᱚᱸ, ᱵᱟᱹᱨᱯᱟᱫᱟ ᱨᱮᱦᱚᱸ᱾ ᱵᱟᱹᱨᱯᱟᱫᱟ ᱨᱮᱫᱚ ᱢᱤᱫ ᱫᱤᱱ, ᱢᱤᱫ ᱫᱤᱱ ᱜᱮ ᱛᱟᱦᱮᱸ ᱠᱟᱱ ᱛᱟᱦᱮᱸᱫ᱾ 7 ᱛᱟᱹᱨᱤᱠᱷ ᱯᱟᱲᱟᱣ ᱞᱮᱱ ᱛᱟᱦᱮᱸᱫ᱾ ᱵᱷᱟᱹᱜᱤ ᱠᱚ ᱦᱚᱲ ᱞᱮᱱ ᱛᱟᱦᱮᱸᱫ᱾ ᱪᱮᱫᱟᱜ ᱥᱮᱠᱮᱱᱰ ᱰᱮ ᱛᱮᱫᱚ ᱪᱤᱠᱟᱹᱭᱮᱱᱟ? ᱟᱫᱚ ᱩᱱᱤ ᱫᱚ ᱚᱱᱠᱟ ᱢᱤᱫ ᱫᱤᱱ ᱜᱮ ᱱᱟᱦᱟᱜ ᱵᱩᱠᱤᱝ ᱞᱮᱫ ᱛᱟᱦᱮᱸᱫ᱾ ᱠᱷᱟᱹᱞᱤ ᱢᱤᱫ ᱫᱤᱱ ᱜᱮ, ᱟᱪᱪᱷᱟ᱾ ᱢᱤᱫ ᱫᱤᱱ ᱜᱮ, ᱦᱳᱭ᱾ ᱦᱚᱲ ᱠᱚ ᱠᱷᱚᱡᱚᱜ ᱠᱟᱱ ᱛᱟᱦᱮᱸᱫ᱾ ᱠᱤᱱᱛᱩ ᱠᱷᱚᱡᱚᱜ ᱠᱟᱱ ᱛᱟᱦᱮᱸᱱ ᱠᱚ᱾ ᱟᱫᱚ ᱢᱤᱫ ᱫᱤᱱ ᱞᱟᱹᱜᱤᱫ ᱜᱮ ᱡᱮᱦᱮᱛᱩ ᱵᱩᱠᱤᱝ ᱛᱟᱦᱮᱸ ᱠᱟᱱᱟ, ᱚᱱᱟ ᱢᱟ ᱵᱩᱠᱤᱝ ᱦᱩᱭᱩᱜᱼᱟ ᱦᱚᱞ᱾ ᱟᱨᱦᱚᱸ ᱮᱴᱟᱜ ᱠᱚ ᱦᱟᱱᱟ ᱱᱟᱣᱟ ᱯᱨᱳᱜᱨᱟᱢ ᱠᱚ ᱠᱚᱨᱟᱣᱮᱫᱼᱟ ᱠᱚ᱾ ᱴᱷᱤᱠ, ᱴᱷᱤᱠ, ᱴᱷᱤᱠ᱾ ᱦᱳᱭ, ᱚᱱᱟ ᱡᱚᱱᱚᱢ ᱡᱚᱱᱚᱢ ᱯᱷᱤᱞᱢ ᱱᱤᱦᱟᱹᱛ ᱧᱮᱞ ᱛᱟᱵᱚᱱ ᱯᱮ᱾ ᱧᱮᱞ ᱛᱟᱵᱚᱱ ᱯᱮ᱾ ᱟᱨ ᱧᱮᱞ ᱠᱟᱛᱮ ᱪᱮᱫ ᱞᱮᱠᱟ ᱯᱮ ᱵᱩᱡᱷᱟᱹᱣᱟ ᱚᱱᱟ ᱫᱚ ᱱᱟᱦᱟᱜ ᱠᱚᱢᱮᱱᱴ ᱢᱟᱫᱽᱫᱷᱚᱢ ᱛᱮ ᱵᱟᱲᱟᱭ᱾ ᱱᱤᱦᱟᱹᱛᱤ᱾ ᱟᱨ ᱢᱤᱫᱴᱟᱝ ᱦᱚᱞᱟ ᱢᱟᱦᱫᱮᱨ 14 ᱛᱟᱹᱨᱤᱠᱷ ᱨᱤᱞᱤᱡᱽ ᱟᱠᱟᱱᱟ ᱢᱤᱫᱴᱟᱝ ᱟᱞᱵᱚᱢ᱾ ᱟᱞᱵᱚᱢ ᱱᱟᱦᱟᱜ᱾ ᱚᱠᱟ ᱯᱨᱚᱰᱟᱠᱥᱚᱱ ᱨᱮ? ᱚᱱᱟ ᱫᱚ ᱱᱟᱦᱟᱜ ᱦᱩᱭᱩᱜ ᱠᱟᱱᱟ ᱱᱟᱭᱮᱠ ᱱᱟᱭᱮᱠ ᱮᱱᱴᱟᱨᱴᱮᱱᱢᱮᱱᱴ ᱨᱮ᱾ ᱚᱸᱰᱮ ᱱᱟᱦᱟᱜ, ᱚᱸᱰᱮ ᱯᱮ ᱪᱟᱞᱟᱣ ᱞᱮᱱᱠᱷᱟᱱ ᱯᱮ ᱧᱮᱞ ᱫᱟᱲᱮᱭᱟᱜ ᱛᱟᱵᱚᱱᱟ᱾ ᱚᱱᱟ ᱫᱚ ᱦᱟᱸᱜ ᱪᱮᱫ ᱦᱟᱸᱜ ᱚᱱᱟ ᱫᱚ? ᱚᱱᱟ ᱫᱚ ᱦᱩᱭᱩᱜ ᱠᱟᱱᱟ, ᱴᱟᱭᱴᱮᱞ? ᱪᱮᱫ ᱠᱚ, ᱫᱩᱞᱟᱹᱲ ᱫᱟᱨᱦᱟ᱾ ᱫᱩᱞᱟᱹᱲ ᱫᱟᱨᱦᱟ᱾ ᱫᱩᱞᱟᱹᱲ ᱫᱟᱨᱦᱟ᱾ ᱥᱮᱨᱮᱧ ᱨᱮᱭᱟᱜ ᱧᱩᱛᱩᱢ ᱫᱚ ᱦᱩᱭᱩᱜ ᱠᱟᱱᱟ ᱫᱩᱞᱟᱹᱲ ᱫᱟᱨᱦᱟ᱾ ᱦᱳᱭ᱾ ᱟᱪᱪᱷᱟ, ᱟᱪᱪᱷᱟ᱾ ᱚᱱᱟ ᱨᱮ ᱠᱟᱥᱴ ᱚᱠᱚᱭ ᱦᱟᱸᱜ? ᱡᱩᱱᱤᱭᱚᱨ ᱨᱳᱢᱤᱭᱳ ᱯᱟᱞᱮ᱾ ᱦᱚᱸ, ᱡᱩᱱᱤᱭᱚᱨ ᱨᱳᱢᱤᱭᱳ᱾ ᱥᱴᱟᱨ ᱠᱟᱥᱴ ᱨᱮᱫᱚ ᱡᱩᱱᱤᱭᱚᱨ ᱨᱳᱢᱤᱭᱳ᱾ ᱟᱨ ᱦᱤᱨᱳᱭᱤᱱ ᱞᱮᱠᱟ ᱛᱮᱫᱚ ᱱᱟᱦᱟᱜ ᱱᱟᱣᱟᱱ ᱠᱤᱱ ᱯᱟᱞᱮ? ᱵᱟᱝᱟ᱾ ᱢᱟᱨᱮᱱ ᱠᱤᱱ᱾ ᱤᱭᱟᱹ, ᱯᱨᱤᱛᱤ ᱢᱮᱱᱟᱭᱟ᱾ ᱯᱨᱤᱛᱤ ᱥᱚᱨᱮᱱ᱾ ᱦᱳᱭ᱾ ᱟᱪᱪᱷᱟ᱾ ᱯᱨᱤᱛᱤ ᱢᱮᱱᱟᱭᱟ᱾ ᱯᱨᱤᱛᱤ ᱵᱤᱴᱤ ᱛᱤᱠᱤᱱ᱾ ᱦᱳᱭ, ᱯᱨᱤᱛᱤ᱾ ᱟᱨ ᱟᱹᱞᱤᱧ ᱱᱟᱦᱟᱜ ᱢᱮᱱᱟᱜ ᱞᱤᱧᱟ᱾ ᱟᱹᱵᱤᱱ ᱫᱚ ᱱᱟᱦᱟᱜ ᱚᱠᱟ ᱮᱸᱜᱟᱛ ᱟᱯᱟᱛ? ᱮᱸᱜᱟᱛ ᱟᱯᱟᱛ, ᱟᱪᱪᱷᱟ, ᱦᱤᱨᱳ ᱨᱤᱱ ᱱᱟᱦᱟᱜ᱾ ᱦᱤᱨᱳ ᱨᱤᱱ ᱱᱟᱦᱟᱜ᱾ ᱦᱳᱭ᱾ ᱟᱪᱪᱷᱟ, ᱟᱪᱪᱷᱟ᱾ ᱛᱚ ᱱᱚᱜᱼᱚᱭ ᱱᱚᱝᱠᱟ ᱵᱷᱟᱹᱜᱤ ᱦᱩᱭ ᱟᱠᱟᱱᱟ᱾ ᱛᱚ ᱱᱚᱰᱮ ᱦᱟᱸᱜ ᱠᱤᱱ ᱚᱞ ᱠᱮᱜᱼᱟ ᱟᱢ ᱫᱟᱫᱟ, ᱫᱟᱫᱟ ᱚᱠᱟ ᱛᱮᱠᱤᱱ ᱦᱮᱡ ᱟᱠᱟᱱᱟ ᱚᱧᱡᱚᱞᱤ ᱫᱤᱫᱤ ᱛᱤᱠᱤᱱ ᱫᱚ? ᱟᱪᱪᱷᱟ, ᱟᱪᱪᱷᱟ᱾ ᱟᱨᱮ ᱱᱩᱠᱤᱱ ᱠᱤᱱ ᱫᱩᱲᱩᱵ ᱟᱠᱟᱱᱟ, ᱟᱹᱞᱤᱧ ᱫᱚ ᱵᱟᱦᱟᱫᱩᱨ ᱵᱟᱹᱵᱩ ᱛᱟᱹᱠᱤᱱ ᱴᱷᱮᱱ ᱜᱮᱞᱤᱧ ᱦᱮᱡ ᱟᱠᱟᱱᱟ᱾ ᱦᱳᱭ, ᱦᱳᱭ, ᱦᱳᱭ᱾ ᱦᱤᱨᱤ ᱜᱮ ᱱᱚᱝᱠᱟ, ᱦᱤᱨᱤ ᱱᱚᱜᱼᱚᱭ ᱛᱮᱦᱮᱧ ᱠᱟᱹᱴᱤᱡ ᱯᱷᱟᱸᱠᱟ ᱵᱟᱲᱟ ᱛᱟᱦᱮᱸ ᱠᱟᱱᱟ ᱥᱮ, ᱟᱹᱞᱤᱧ ᱦᱚᱸ ᱯᱷᱨᱤ, ᱟᱹᱠᱤᱱ ᱦᱚᱸ ᱯᱷᱨᱤ, ᱠᱟᱹᱴᱤᱡ ᱚᱱᱟᱜᱮ ᱠᱟᱹᱴᱤᱡ ᱦᱤᱨᱤ ᱯᱷᱨᱤ ᱦᱩᱭᱱᱟ ᱠᱟᱹᱴᱤᱡ᱾ ᱢᱟᱲᱟᱝ ᱠᱷᱚᱡ ᱦᱚᱸ ᱦᱩᱭ ᱵᱟᱲᱟ ᱟᱠᱟᱱᱟ, ᱞᱟᱭᱤᱵᱷ ᱠᱚᱫᱚ ᱵᱟᱞᱮ ᱦᱮᱡ ᱟᱠᱟᱱᱟ᱾ ᱢᱟᱱᱮ ᱱᱤᱭᱟᱹ ᱫᱷᱟᱣ ᱞᱮ ᱦᱮᱡ ᱮᱱᱛᱮ ᱠᱟᱹᱴᱤᱡ ᱦᱟᱦᱟᱲᱟ ᱧᱚᱜ ᱯᱮ ᱵᱩᱡᱷᱟᱹᱣ, ᱚᱱᱟ ᱠᱷᱟᱹᱛᱤᱨ ᱦᱟᱦᱟᱲᱟ ᱫᱷᱟᱨᱟ ᱯᱮ ᱵᱩᱡᱷᱟᱹᱣᱮᱫᱼᱟ ᱯᱟᱞᱮ ᱦᱟᱸᱜ᱾ ᱜᱚᱬᱮᱥ ᱦᱮᱢᱵᱨᱚᱢ ᱡᱟᱢᱥᱮᱫᱽᱯᱩᱨ ᱠᱷᱚᱱ ᱫᱟᱫᱟ ᱩᱱᱠᱤᱱ ᱠᱤᱱ ᱞᱟᱹᱭ ᱠᱮᱜᱼᱟ, ᱨᱩᱥᱤᱠᱟ ᱵᱟᱹᱵᱩ ᱡᱚᱦᱟᱨ ᱜᱮ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱛᱚ ᱚᱠᱛᱚ ᱦᱚᱸ ᱟᱞᱮ ᱴᱷᱮᱱ ᱟᱹᱰᱤ ᱜᱟᱱ ᱵᱟᱹᱱᱩᱜᱼᱟ, ᱡᱟᱦᱳ 10 ᱢᱤᱱᱤᱴ ᱜᱟᱱ ᱛᱟᱦᱮᱸ ᱠᱟᱱᱟ, ᱨᱚᱯᱚᱲ ᱮᱱᱟᱞᱮ ᱡᱚᱛᱚ ᱦᱚᱲ ᱥᱟᱞᱟᱜ ᱜᱮ᱾ ᱛᱚ ᱟᱹᱰᱤ ᱠᱩᱥᱤ ᱵᱩᱡᱷᱟᱹᱣ ᱮᱱᱟ᱾ ᱴᱷᱤᱠ ᱜᱮᱭᱟ, ᱛᱚᱵᱮ ᱟᱞᱮ ᱯᱟᱦᱴᱟ ᱠᱷᱚᱱ ᱟᱨ ᱢᱤᱫ ᱦᱚᱲ ᱱᱚᱛᱮ ᱨᱮ ᱠᱤᱱ ᱦᱟᱱᱛᱮ ᱨᱮ ᱢᱮᱱᱟᱭ ᱛᱟᱵᱚᱱᱟ᱾ ᱦᱮᱸ, ᱦᱮᱸ, ᱢᱟ, ᱢᱟ, ᱥᱟᱢᱱᱟ ᱥᱮᱱ ᱦᱤᱡᱩᱜ ᱢᱮ, ᱦᱟᱱᱮ ᱦᱟᱱᱛᱮ ᱨᱮ, ᱚᱱᱛᱮ ᱨᱮ ᱢᱮᱱᱟᱜ ᱠᱤᱱᱟ, ᱚᱱᱮ ᱧᱮᱞᱚᱜ ᱠᱟᱱᱟ ᱠᱤᱱ᱾ ᱛᱚ ᱯᱟᱹᱪᱷᱞᱟᱹ ᱧᱚᱜ ᱱᱚᱰᱮ ᱫᱟᱱᱟᱝ ᱠᱟᱫᱮᱭᱟᱞᱮ, ᱱᱚᱰᱮ ᱵᱟᱞᱮ ᱥᱟᱦᱚᱵ ᱠᱟᱱᱟ ᱥᱮ, ᱢᱟᱱᱮ ᱯᱷᱨᱮᱢ ᱴᱟ ᱦᱩᱰᱤᱧᱚᱜ ᱠᱟᱱᱟ ᱥᱮ, ᱚᱱᱟ ᱠᱷᱟᱹᱛᱤᱨ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱛᱮ ᱨᱮᱜᱮ ᱵᱚᱱ ᱢᱩᱪᱟᱹᱫᱮᱜᱼᱟ᱾ ᱟᱨᱦᱚᱸ ᱚᱱᱠᱟ ᱜᱮᱵᱚᱱ ᱧᱮᱯᱮᱞᱟ ᱦᱟᱸᱜ, ᱚᱠᱛᱚ ᱠᱚ ᱧᱟᱢ ᱞᱮᱠᱷᱟᱱ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ ᱛᱟᱵᱚᱱ᱾ ᱡᱚᱦᱟᱨ ᱜᱮ᱾ ᱢᱟ ᱢᱟᱹᱭ, ᱟᱢ ᱜᱮ ᱡᱚᱦᱟᱨ ᱛᱟᱵᱚᱱ ᱢᱮ ᱚᱱᱛᱮ ᱠᱷᱚᱱᱟᱜ᱾ ᱡᱚᱦᱟᱨ ᱜᱮ, ᱡᱚᱦᱟᱨ ᱜᱮ᱾ ᱢᱤᱫᱴᱟᱝ ᱵᱷᱤᱭᱩ ᱛᱚ ᱧᱟᱢᱚᱜ ᱠᱟᱱᱟ᱾ ᱡᱟᱦᱟᱸ ᱜᱮ᱾